ᱟᱫᱚ ᱯᱟᱹᱥᱤ ᱵᱟᱵᱮᱨ ᱢᱟ ᱢᱤᱫᱴᱮᱡ ᱜᱮ ᱱᱚᱜᱼᱚᱭ ᱤᱧᱟᱹᱜ, ᱱᱚᱣᱟ ᱛᱮᱜᱮ ᱞᱟᱝ ᱯᱟᱹᱥᱤ ᱜᱚᱡᱚᱜᱼᱟ᱾ ᱪᱮᱫ ᱞᱮᱠᱟ ᱞᱟᱝ ᱯᱟᱹᱥᱤᱭᱟ? ᱢᱤᱢᱤᱫ ᱦᱚᱲ ᱛᱮ, ᱯᱟᱹᱦᱤᱞ ᱟᱢ ᱜᱚᱡ ᱞᱟᱦᱟᱜ ᱢᱮ, ᱟᱨ ᱟᱢ ᱱᱟᱦᱟᱜ ᱤᱧ ᱧᱩᱨᱦᱟᱹ ᱠᱟᱢᱟ, ᱤᱱᱟᱹ ᱠᱟᱛᱮ ᱤᱧᱤᱧ ᱯᱟᱹᱥᱤᱜᱼᱟ᱾ ᱚᱱᱠᱟ ᱞᱟᱝ ᱯᱟᱹᱥᱤᱜᱼᱟ᱾ ᱟᱫᱚ ᱭᱟᱨ, ᱟᱫᱚᱢ ᱧᱮᱞ ᱜᱚᱡᱮᱧᱟ, ᱢᱚᱡᱽ ᱫᱚᱢ ᱟᱹᱭᱠᱟᱹᱣᱟ? ᱮᱴᱟᱜ ᱥᱮᱫ ᱱᱟᱦᱟᱜ ᱤᱧ ᱠᱚᱭᱚᱜ ᱠᱟᱜᱼᱟ ᱩᱱ ᱡᱚᱠᱷᱚᱡ ᱫᱚ᱾ ᱮᱴᱟᱜ ᱥᱮᱫ ᱤᱧ ᱠᱚᱭᱚᱜ ᱠᱟᱜᱼᱟ, ᱟᱢ ᱜᱚᱡᱚᱜ ᱡᱚᱠᱷᱟᱡ᱾ ᱟᱨ ᱦᱚᱦᱚ ᱫᱚ ᱟᱞᱚᱢ ᱦᱚᱦᱚᱭᱟ, ᱟᱨ ᱠᱷᱟᱡ ᱤᱧ ᱫᱟᱭᱟ ᱞᱮᱱᱠᱷᱟᱡ ᱢᱟ ᱱᱟᱦᱟᱜ ᱤᱧ ᱵᱟᱧᱪᱟᱣ ᱢᱮ᱾ ᱦᱚᱦᱚ ᱫᱚ ᱟᱞᱚᱢ ᱦᱚᱦᱚᱭᱟ, ᱦᱳᱭ᱾ ᱠᱷᱟᱹᱞᱤ ᱰᱷᱩᱨᱩ ᱰᱷᱩᱨᱩ ᱵᱮᱸᱜᱮᱫ ᱢᱮ ᱟᱨ ᱠᱤᱰᱨᱮᱡ ᱠᱚᱰᱨᱚᱡᱚᱜ ᱢᱮ ᱟᱨ ᱜᱚᱡᱚᱜ ᱢᱮ᱾ ᱤᱱᱟᱹ ᱠᱟᱛᱮ ᱟᱢᱮᱢ ᱜᱚᱡᱚᱜᱼᱟ ᱱᱟᱦᱟᱜ ᱧᱩᱨᱦᱟᱹᱜ ᱟᱢ, ᱤᱱᱟᱹ ᱠᱟᱛᱮ ᱤᱧ ᱯᱟᱹᱨᱤᱧ ᱯᱟᱹᱥᱤᱜᱼᱟ᱾ ᱦᱮᱸ? ᱵᱟᱝ ᱭᱟ, ᱚᱱᱠᱟ ᱫᱚ᱾ ᱛᱚᱵᱮ ᱪᱮᱫ ᱞᱮᱠᱟ? ᱢᱤᱫ ᱫᱚᱢ ᱛᱮᱫᱚ ᱵᱟᱞᱟᱝ ᱯᱟᱹᱥᱤ ᱫᱟᱲᱮᱭᱟᱜᱼᱟ ᱛᱚ, ᱯᱟᱹᱨᱤ ᱯᱟᱹᱨᱤ ᱛᱮ ᱢᱤᱫᱴᱮᱡ ᱜᱮ ᱛᱟᱞᱟᱝ᱾ ᱚᱱᱠᱟ ᱫᱚ ᱵᱟᱝ᱾ ᱛᱚᱵᱮ ᱪᱮᱫ ᱞᱮᱠᱟ? ᱢᱤᱫ ᱫᱷᱟᱣ᱾ ᱦᱮᱞᱳ᱾ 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 ᱦᱮᱞᱳ, ᱵᱟᱝ ᱟᱸᱡᱚᱢᱚᱜ ᱠᱟᱱᱟ? ᱦᱮᱸ, ᱚᱠᱟᱨᱮ ᱦᱮᱱᱟᱢᱟ? ᱚ, ᱱᱚᱛᱮᱧ ᱦᱮᱡ ᱠᱟᱱᱟ ᱢᱤᱫ ᱜᱷᱟᱹᱲᱤᱡ, ᱱᱚᱣᱟ ᱵᱟᱡᱟᱨ ᱥᱮᱫ ᱤᱧ ᱪᱟᱞᱟᱣ ᱞᱮᱱᱟ, ᱟᱫᱚ ᱨᱩᱣᱟᱹᱲᱚᱜ ᱠᱟᱹᱱᱟᱹᱧ ᱚᱲᱟᱜ ᱛᱮ᱾ ᱚ᱾ ᱟᱫᱚ ᱱᱚᱣᱟᱧ ᱢᱮᱱᱮᱫ ᱛᱟᱦᱮᱱᱟ, ᱱᱚᱛᱮ ᱵᱟᱢ ᱦᱤᱡᱩᱜᱼᱟ? ᱚᱠᱟ ᱞᱮᱠᱟᱢ ᱢᱮᱱᱫᱟ ᱵᱟᱢ ᱦᱤᱡᱩᱜᱼᱟ? ᱱᱚᱛᱮ ᱦᱤᱡᱩᱜ ᱢᱮ᱾ ᱚᱠᱟ ᱥᱮᱫ? ᱱᱚᱣᱟ ᱵᱟᱲᱜᱮ ᱞᱟᱛᱟᱨ ᱥᱮᱫ᱾ ᱵᱟᱲᱜᱮ ᱞᱟᱛᱟᱨ ᱥᱮᱫ? ᱦᱮᱸ᱾ ᱟᱫᱚ ᱪᱮᱫ, ᱩᱱᱤ ᱤᱧ ᱫᱟᱫᱟ ᱦᱚᱲ ᱫᱚ ᱵᱟᱹᱱᱩᱭ ᱛᱮ ᱚᱲᱟᱜ ᱨᱮ? ᱵᱟᱹᱱᱩᱭᱟ ᱩᱱᱤ ᱫᱚ᱾ ᱟᱨ ᱜᱤᱫᱽᱨᱟᱹ ᱠᱚ? ᱩᱱᱤ ᱫᱚ ᱚᱠᱟ ᱥᱮᱫ ᱪᱚᱭ ᱪᱟᱞᱟᱣ ᱠᱟᱱᱟᱭ᱾ ᱟᱨ ᱜᱤᱫᱽᱨᱟᱹ ᱠᱚ? ᱟᱨ ᱜᱤᱫᱽᱨᱟᱹ ᱫᱚ ᱚᱲᱟᱜ ᱨᱤᱧ ᱵᱟᱹᱜᱤ ᱟᱠᱟᱫ ᱠᱚᱣᱟ, ᱚᱱᱟ ᱠᱚᱨᱮ ᱠᱚ ᱜᱟᱛᱮ ᱵᱟᱲᱟᱜ ᱠᱟᱱᱟ᱾ ᱵᱟᱠᱚ ᱧᱮᱞ ᱦᱮᱡ ᱟᱠᱟᱫ ᱢᱮᱭᱟ? ᱵᱟᱝ, ᱵᱟᱠᱚ ᱧᱮᱞ ᱦᱮᱡ ᱟᱠᱟᱫᱤᱧᱟ᱾ ᱚᱠᱟᱨᱮ ᱢᱮᱱᱟᱜ ᱢᱮᱭᱟ? ᱱᱚᱣᱟ ᱦᱚᱸᱜᱼᱚ ᱱᱚᱛᱮ ᱵᱟᱲᱜᱮ ᱞᱟᱛᱟᱨ ᱥᱮᱫ, ᱱᱚᱣᱟ ᱢᱟᱫ ᱡᱷᱟᱲ ᱥᱮᱫ᱾ ᱱᱚᱛᱮ ᱨᱮ ᱦᱤᱱᱟᱹᱧᱟ, ᱦᱤᱡᱩᱜ ᱢᱮ᱾ ᱤᱧ ᱫᱚ ᱟᱹᱰᱤ ᱟᱸᱴ ᱟᱢ ᱥᱚᱸᱜᱮ ᱧᱟᱯᱟᱢ ᱥᱟᱱᱟᱭᱤᱫᱤᱧ ᱠᱟᱱᱟ᱾ ᱥᱟᱹᱨᱤ ᱥᱮ ᱱᱟᱥᱮᱢ ᱢᱮᱱᱮᱫ ᱠᱟᱱᱟ? ᱥᱟᱹᱨᱤ ᱜᱮ᱾ ᱥᱟᱹᱨᱤ ᱜᱮ ᱤᱧ ᱞᱟᱹᱭᱟᱢ ᱠᱟᱱᱟ, ᱤᱧ ᱱᱚᱝᱠᱟᱧ ᱫᱤᱥᱟᱹᱭᱮᱫ ᱢᱮᱭᱟ ᱵᱟᱝ, ᱱᱚᱝᱠᱟᱧ ᱫᱤᱥᱟᱹᱭᱮᱫ ᱢᱮᱭᱟ᱾ ᱪᱮᱫᱟᱜ ᱤᱧ ᱵᱟᱹᱦᱩ ᱢᱮᱱᱟᱭ ᱛᱩᱞᱩᱡ ᱦᱚᱸ, ᱤᱧ ᱨᱮᱱ ᱜᱤᱫᱽᱨᱟᱹ ᱠᱚ ᱢᱮᱱᱟᱜ ᱠᱚ ᱨᱮᱦᱚᱸ, ᱩᱱᱠᱩ ᱴᱷᱮᱱ ᱫᱩᱞᱟᱹᱲ ᱵᱟᱝ ᱪᱟᱞᱟᱜ ᱠᱟᱱᱟ, ᱮᱠᱮᱱ ᱟᱢ ᱴᱷᱮᱱ ᱜᱮ᱾ ᱪᱤᱠᱟᱹ ᱛᱮᱪᱚ ᱮᱱᱛᱮᱫ ᱞᱟᱝ ᱨᱚᱲ ᱞᱟᱸᱫᱟ ᱦᱮᱣᱟᱭᱮᱱ ᱛᱮ, ᱟᱢ ᱴᱷᱮᱱ ᱜᱮ ᱤᱧᱟᱹᱜ ᱢᱚᱱᱮ ᱪᱟᱞᱟᱜ ᱠᱟᱱᱟ᱾ ᱟᱢ ᱵᱟᱹᱧ ᱧᱮᱞ ᱞᱮᱢ ᱠᱷᱟᱡ ᱡᱤᱣᱤ ᱨᱮ ᱡᱩᱛ ᱜᱮ ᱵᱟᱹᱧ ᱟᱹᱭᱠᱟᱹᱣᱮᱫ ᱠᱟᱱᱟ᱾ ᱥᱟᱹᱨᱤ ᱠᱟᱛᱷᱟᱧ ᱞᱟᱹᱭᱟᱢ ᱠᱟᱱᱟ ᱱᱚᱣᱟ ᱫᱚ᱾ ᱤᱧ ᱦᱚᱸᱛᱚ ᱚᱱᱠᱟ ᱜᱤᱧ ᱟᱹᱭᱠᱟᱹᱣ ᱮᱫᱟ᱾ ᱥᱟᱹᱨᱤᱢ ᱢᱮᱱᱮᱫ ᱠᱟᱱᱟ? ᱦᱮᱸ᱾ ᱥᱟᱹᱨᱤ ᱜᱮ? ᱟᱢ ᱵᱟᱹᱧ ᱧᱮᱞ ᱞᱮᱢ ᱠᱷᱟᱡ ᱥᱮ ᱢᱚᱡᱽ ᱜᱮ ᱵᱟᱹᱧ ᱟᱹᱭᱠᱟᱹᱣᱟ᱾ ᱪᱤᱠᱟᱹ ᱛᱮᱪᱚ ᱮᱱᱛᱮ? ᱱᱚᱜᱼᱚᱭ ᱤᱧ ᱦᱚᱸ ᱤᱧ ᱨᱮᱱ ᱜᱤᱫᱽᱨᱟᱹ ᱵᱟᱹᱜᱤ ᱠᱟᱛᱮ ᱱᱚᱛᱮᱧ ᱦᱮᱡ ᱠᱟᱱᱟ ᱟᱢ ᱴᱷᱮᱡ ᱧᱟᱯᱟᱢᱚᱜ ᱞᱟᱹᱜᱤᱫ᱾ ᱪᱤᱠᱟᱹ ᱛᱮᱪᱚ ᱮᱱᱛᱮ ᱦᱤᱞᱤ ᱟᱞᱟᱝ ᱞᱟᱝ ᱨᱚᱲ ᱞᱟᱸᱫᱟ ᱦᱮᱣᱟᱭᱮᱱᱟ? ᱚᱠᱚᱭ ᱵᱟᱲᱟᱭ ᱪᱚ ᱮᱱᱛᱮ, ᱥᱟᱹᱨᱤ ᱥᱟᱹᱨᱤ ᱤᱧ ᱦᱚᱸ ᱚᱱᱠᱟ ᱜᱤᱧ ᱟᱹᱭᱠᱟᱹᱣ ᱮᱫᱟ᱾ ᱱᱩᱱᱟᱹᱜ ᱫᱷᱟᱹᱨᱤᱡ ᱫᱚ ᱵᱟᱹᱧ ᱦᱩᱫᱤᱥ ᱠᱟᱜ ᱛᱟᱦᱮᱸ ᱠᱟᱱᱟ ᱱᱚᱝᱠᱟ ᱡᱮ ᱟᱞᱟᱝᱟᱜ ᱫᱩᱞᱟᱹᱲ ᱥᱟᱹᱜᱟᱹᱭ ᱢᱤᱞᱟᱹᱜᱼᱟ ᱢᱮᱱᱛᱮ᱾ ᱟᱨ ᱟᱢ ᱦᱚᱸ ᱤᱧ ᱵᱟᱝᱠᱷᱟᱡ ᱢᱚᱡᱽ ᱵᱟᱢ ᱟᱹᱭᱠᱟᱹᱣᱟ, ᱟᱨ ᱤᱧ ᱦᱚᱸ ᱟᱢ ᱵᱟᱝᱠᱷᱟᱡ ᱢᱚᱡᱽ ᱵᱟᱹᱧ ᱟᱹᱭᱠᱟᱹᱣᱟ, ᱟᱨ ᱵᱟᱞᱟᱝ ᱛᱟᱦᱮᱸ ᱫᱟᱲᱮᱭᱟᱜᱼᱟ᱾ ᱟᱞᱟᱝ ᱵᱟᱞᱟᱝ ᱧᱟᱯᱟᱢ ᱞᱮᱱᱠᱷᱟᱡ ᱟᱞᱟᱝᱟᱜ ᱡᱤᱣᱤ ᱨᱮ ᱥᱟᱱᱛᱤ ᱜᱮ ᱵᱟᱝ ᱦᱩᱭᱩᱜᱼᱟ, ᱱᱚᱝᱠᱟ ᱫᱚ ᱛᱤᱥ ᱦᱚᱸ ᱵᱟᱹᱧ ᱦᱩᱫᱤᱥ ᱠᱟᱜ ᱛᱟᱦᱮᱸ ᱠᱟᱱᱟ᱾ ᱤᱧ ᱦᱚᱸᱛᱚ᱾ ᱟᱫᱚ ᱪᱤᱠᱟᱹ ᱪᱚ ᱛᱮ ᱞᱟᱝ ᱦᱮᱣᱟᱭᱮᱱ᱾ ᱦᱮᱸ, ᱟᱪᱪᱷᱟ᱾ ᱦᱮᱣᱟᱭᱮᱱ ᱠᱷᱟᱡ ᱢᱟ ᱮᱠᱫᱚᱢ, ᱮᱠᱫᱚᱢ᱾ ᱥᱟᱹᱨᱤᱜᱮ, ᱮ ᱦᱤᱞᱤ, ᱥᱟᱹᱨᱤᱜᱮ ᱟᱢ ᱢᱚᱛᱚ ᱜᱮ ᱢᱮᱱᱟᱜ ᱢᱮᱭᱟ? ᱦᱮᱸ, ᱤᱧ ᱢᱚᱛᱚ ᱜᱮ᱾ ᱟᱪᱪᱷᱟ, ᱪᱟᱞᱟᱜ ᱠᱟᱹᱱᱟᱹᱧ, ᱦᱳᱭ᱾ ᱦᱮᱸ, ᱡᱚᱞᱫᱤ ᱦᱤᱡᱩᱜ ᱢᱮ, ᱡᱚᱞᱫᱤ᱾ ᱵᱟᱲᱜᱮ ᱞᱟᱛᱟᱨ ᱥᱮᱫ ᱨᱮ ᱢᱮᱱᱟᱜ ᱢᱮᱭᱟ? ᱦᱮᱸ᱾ ᱟᱪᱪᱷᱟᱧ ᱪᱟᱞᱟᱜ ᱠᱟᱱᱟ᱾ ᱟᱨ ᱡᱟᱦᱟᱸᱭ ᱠᱚ ᱦᱤᱡᱩᱜ ᱠᱷᱟᱡ ᱩᱥᱟᱹᱨᱟᱢ ᱞᱟᱹᱭ ᱜᱚᱫ ᱟᱹᱧᱟ, ᱨᱩᱣᱟᱹᱲ ᱜᱚᱫᱚᱜ ᱟᱹᱧ, ᱦᱳᱭ᱾ ᱦᱮᱸ, ᱴᱷᱤᱠ ᱜᱮᱭᱟ᱾ ᱴᱷᱤᱠ ᱜᱮᱭᱟ, ᱦᱳᱭ, ᱪᱟᱞᱟᱜ ᱠᱟᱹᱱᱟᱹᱧ᱾ ᱦᱮᱸ, ᱢᱟᱧ ᱪᱟᱞᱟᱜ ᱠᱟᱱᱟ᱾ ᱮ ᱦᱤᱞᱤ, ᱪᱮᱫ ᱤᱧ ᱢᱮᱱᱟ, ᱤᱧ ᱫᱚ ᱟᱢ ᱵᱮᱜᱚᱨ ᱢᱚᱴᱷᱮ ᱵᱟᱹᱧ ᱛᱟᱦᱮᱸ ᱫᱟᱲᱮᱭᱟᱜ ᱠᱟᱱᱟ᱾ ᱛᱚ ᱡᱩᱛ ᱨᱮ ᱵᱟᱝ᱾ ᱤᱧ ᱦᱚᱸᱛᱚ ᱚᱱᱠᱟ ᱜᱤᱧ ᱟᱹᱭᱠᱟᱹᱣ ᱮᱫᱟ᱾ ᱤᱧ ᱟᱢ ᱵᱟᱹᱧ ᱧᱮᱞ ᱞᱮᱢ ᱠᱷᱟᱡ ᱵᱟᱝ, ᱢᱚᱡᱽ ᱜᱮ ᱵᱟᱹᱧ ᱟᱹᱭᱠᱟᱹᱣᱟ᱾ ᱤᱧ ᱦᱚᱸ ᱢᱤᱫ ᱜᱷᱟᱹᱲᱤ ᱤᱧᱟᱹᱜ ᱢᱮᱫ ᱛᱮ ᱟᱢᱤᱧ ᱧᱮᱞ ᱞᱮᱢ ᱠᱷᱟᱡ, ᱤᱱᱟᱹᱜ ᱛᱮᱜᱮ ᱤᱧᱟᱹᱜ ᱡᱤᱣᱤ ᱨᱮ ᱢᱚᱡᱽ ᱤᱧ ᱟᱹᱭᱠᱟᱹᱣᱟ᱾ ᱤᱧ ᱦᱚᱸ ᱚᱱᱠᱟ ᱜᱮ᱾ ᱪᱷᱟᱹᱭ ᱥᱮ ᱵᱟᱞᱟᱝ ᱨᱚᱲ ᱞᱟᱸᱫᱟ ᱠᱮᱫ, ᱱᱟᱥᱮᱭᱟᱜ ᱵᱚᱞᱮ ᱤᱧ ᱥᱟᱢᱱᱮ ᱛᱮᱢ ᱯᱟᱨᱚᱢ ᱞᱮᱱᱠᱷᱟᱡ, ᱤᱱᱟᱹᱜ ᱛᱮᱜᱮ ᱟᱹᱰᱤ ᱫᱩᱞᱟᱹᱲᱤᱧ ᱵᱩᱡᱷᱟᱹᱣᱟ᱾ ᱟᱢ ᱵᱟᱝᱠᱷᱟᱡ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱵᱟᱹᱧ ᱛᱟᱦᱮᱸ ᱫᱟᱲᱮᱭᱟᱜᱼᱟ᱾ ᱟᱫᱚ ᱦᱤᱞᱤ, ᱢᱮᱱᱮᱫ ᱠᱟᱹᱱᱟᱹᱧ, ᱱᱚᱜᱼᱚᱭ ᱟᱵᱚ ᱢᱟ ᱱᱤᱡᱮ ᱟᱯᱱᱟᱨ ᱦᱚᱲ, ᱟᱨ ᱪᱤᱠᱟᱹ ᱛᱮᱞᱟᱝ ᱨᱚᱲ ᱞᱟᱸᱫᱟᱭ ᱦᱚᱲ ᱮᱱᱟ ᱵᱩᱡᱷᱟᱹᱣ ᱵᱟᱹᱧ ᱧᱟᱢ ᱮᱫᱟ᱾ ᱟᱨ ᱢᱟᱱ ᱞᱤᱭᱟ, ᱤᱧ ᱡᱩᱫᱤ ᱟᱢᱤᱧ ᱤᱫᱤ ᱢᱮᱭᱟ, ᱧᱟᱛᱟᱢ ᱮᱨᱟ ᱢᱟᱭ ᱫᱟᱞ ᱞᱟᱝ ᱜᱮ ᱥᱮ ᱞᱟᱜᱟ ᱞᱟᱝ, ᱟᱨ ᱤᱧ ᱫᱟᱫᱟ ᱦᱚᱸ ᱪᱮᱫ ᱮ ᱢᱮᱱᱟ? ᱟᱢ ᱦᱚᱸᱠᱚ ᱮᱜᱮᱨ ᱢᱮᱭᱟ᱾ ᱤᱧ ᱦᱚᱸᱠᱚ ᱮᱜᱮᱨᱤᱧᱟ᱾ ᱟᱢᱨᱮᱱ ᱜᱤᱫᱽᱨᱟᱹ ᱦᱚᱸ ᱢᱮᱱᱟᱜ ᱠᱚᱣᱟ᱾ ᱦᱮᱸ᱾ ᱟᱨ ᱤᱧ ᱦᱚᱸᱠᱚ ᱮᱜᱮᱨ ᱤᱧᱟ᱾ ᱤᱧ ᱨᱮᱱ ᱜᱤᱫᱽᱨᱟᱹ ᱦᱚᱸᱠᱚ ᱮᱜᱮᱨᱤᱧᱟ᱾ ᱜᱤᱫᱽᱨᱟᱹ ᱢᱮᱱᱟᱜ ᱠᱚᱛᱤᱧᱟ᱾ ᱦᱮᱸ᱾ ᱟᱨ ᱤᱧ ᱫᱟᱫᱟ ᱦᱚᱸ, ᱢᱟᱱ ᱞᱤᱭᱟ, ᱟᱵᱚ ᱢᱟ ᱩᱰᱩᱠ ᱫᱩᱣᱟᱹᱨ ᱚᱲᱟᱜ ᱛᱟᱵᱚᱱ᱾ ᱟᱨ ᱱᱚᱰᱮ ᱤᱧ ᱴᱷᱮᱱᱮᱢ ᱛᱟᱦᱮᱱ ᱠᱷᱟᱡ, ᱟᱢᱨᱮᱱ ᱜᱤᱫᱽᱨᱟᱹ ᱦᱚᱸᱠᱚ ᱧᱮᱞ ᱢᱮᱭᱟ, ᱤᱧ ᱜᱚᱜᱚ ᱫᱚ ᱚᱠᱟᱨᱮ ᱩᱪᱟᱹᱲ ᱟᱠᱟᱱᱟ, ᱪᱮᱫ ᱞᱟᱹᱜᱤᱫ ᱚᱸᱰᱮ ᱛᱟᱦᱮᱱ ᱠᱟᱱᱟ, ᱪᱤᱠᱟᱹᱛᱤᱧ ᱫᱚᱦᱚ ᱢᱮᱭᱟ? ᱟᱹᱰᱤ ᱛᱮᱫ ᱴᱮᱱᱥᱚᱱ ᱤᱧ ᱟᱹᱭᱠᱟᱹᱣ ᱠᱟᱱᱟ᱾ ᱟᱨ ᱤᱧ ᱟᱢ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱟᱢ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱜᱚᱡᱚᱜ ᱞᱮᱠᱟᱧ ᱟᱹᱭᱠᱟᱹᱣ ᱫᱟ ᱦᱤᱞᱤ, ᱟᱢ ᱴᱷᱮᱱ ᱵᱟᱹᱧ ᱧᱟᱯᱟᱢ ᱞᱮᱱᱠᱷᱟᱱ᱾ ᱜᱚᱡᱚᱜ ᱞᱮᱠᱟᱧ ᱟᱹᱭᱠᱟᱹᱣ ᱫᱟ ᱟᱢ ᱴᱷᱮᱱ ᱵᱟᱹᱧ ᱧᱟᱯᱟᱢ ᱞᱮᱱᱠᱷᱟᱱ᱾ ᱪᱤᱠᱟᱹᱛᱮᱞᱟᱝ ᱨᱚᱲ ᱞᱟᱸᱫᱟᱭ ᱦᱚᱭ? ᱛᱚᱵᱮ ᱪᱮᱫ ᱩᱯᱟᱹᱭ ᱟᱞᱟᱝᱟᱜ ᱫᱚ? ᱟᱞᱟᱝᱟᱜ ᱪᱮᱫ ᱩᱯᱟᱹᱭ ᱦᱩᱭᱩᱜᱼᱟ, ᱚᱱᱟᱜᱤᱧ ᱦᱩᱫᱤᱥ ᱵᱟᱲᱟᱭᱮᱫᱟ᱾ ᱥᱤᱧ ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱᱟ᱾ ᱟᱨ ᱧᱟᱛᱟᱢ ᱮᱨᱟᱭ ᱢᱮᱛᱟᱣᱟᱹᱧᱟᱹ, "ᱪᱮᱫᱟᱜ ᱵᱟᱢ ᱡᱟᱹᱯᱤᱫ ᱫᱟ? ᱪᱮᱫ ᱮᱢ ᱜᱩᱱᱟᱹᱱᱚᱜ ᱠᱟᱱᱟ?" ᱟᱫᱚ ᱩᱱᱤ ᱫᱚᱧ ᱞᱟᱹᱭ ᱟᱭᱟ ᱵᱚᱞᱮ, "ᱠᱟᱹᱢᱤ ᱵᱟᱝ ᱧᱟᱢᱚᱜ ᱠᱟᱱᱟ, ᱪᱮᱫ ᱵᱚᱱ ᱡᱚᱢᱟ?" ᱚᱱᱟ ᱠᱚ ᱮᱴᱟᱜ ᱟᱜ ᱤᱧ ᱞᱟᱹᱭ ᱟᱭᱟ, ᱢᱮᱱᱠᱷᱟᱱ ᱵᱷᱤᱛᱨᱤ ᱨᱮ ᱪᱮᱫ ᱦᱩᱫᱤᱥ ᱢᱮᱱᱟᱜᱼᱟ, ᱚᱱᱟ ᱫᱚ ᱛᱷᱚᱲᱤᱧ ᱞᱟᱹᱭ ᱟᱭᱟ᱾ ᱟᱢᱟᱜ ᱢᱚᱱᱮ ᱢᱟ ᱮᱴᱟᱜ ᱨᱮ᱾ ᱮᱴᱟᱜ ᱨᱮ᱾ ᱤᱧ ᱥᱮᱫ᱾ ᱦᱮᱸ? ᱥᱮ ᱵᱟᱝ? ᱛᱚᱵᱮ? ᱤᱧ ᱦᱚᱸ ᱚᱱᱠᱟ ᱜᱮ᱾ ᱟᱢᱜᱤᱧ ᱫᱤᱥᱟᱹ ᱠᱟᱢᱟ, ᱟᱢᱜᱤᱧ ᱩᱭᱦᱟᱹᱨ ᱠᱟᱢᱟ᱾ ᱵᱟᱝ᱾ ᱠᱟᱹᱢᱤ ᱥᱮᱫ ᱦᱚᱸ, ᱡᱟᱦᱟᱱᱟᱜ ᱠᱟᱹᱢᱤ ᱞᱟᱹᱜᱤᱫ ᱦᱚᱸ ᱢᱚᱱᱮ ᱦᱚᱸ ᱵᱟᱝ ᱞᱟᱜᱟᱜ ᱠᱟᱱᱟ᱾ ᱠᱩᱞᱦᱤ ᱫᱩᱣᱟᱹᱨ ᱦᱚᱸᱧ ᱠᱚᱭᱚᱜᱟ, ᱵᱟᱲᱜᱮ ᱫᱩᱣᱟᱹᱨ ᱦᱚᱸᱧ ᱠᱚᱭᱚᱜᱟ, ᱟᱢ ᱦᱚᱸ ᱵᱟᱹᱧ ᱧᱮᱞ ᱧᱟᱢ ᱢᱮᱭᱟ᱾ ᱧᱮᱞ ᱢᱮ, ᱟᱞᱟᱝ ᱡᱩᱫᱤ ᱡᱟᱦᱟᱸ ᱞᱮᱠᱟ ᱠᱚ ᱵᱟᱰᱟᱭ ᱞᱮᱞᱟᱝ ᱠᱷᱟᱡ, ᱛᱚᱵᱮ ᱪᱮᱫ ᱩᱯᱟᱹᱭ? ᱪᱮᱫ ᱩᱯᱟᱹᱭ ᱦᱩᱭᱩᱜᱼᱟ? ᱟᱢ, ᱤᱧ ᱫᱟᱫᱟ ᱦᱚᱸ ᱟᱢ ᱦᱚᱸᱭ ᱫᱟᱞ ᱢᱮᱭᱟ᱾ ᱦᱮᱸ᱾ ᱟᱨ ᱤᱧ ᱦᱚᱸ ᱛᱟᱢ ᱮᱨᱟᱭ ᱫᱟᱞᱮᱧᱟ᱾ ᱟᱨ ᱜᱤᱫᱽᱨᱟᱹ ᱠᱚᱦᱚᱸ ᱠᱚ ᱦᱟᱨᱟᱭᱮᱱᱟ᱾ ᱛᱤᱱᱟᱹᱜ ᱚᱯᱚᱢᱟᱱ ᱨᱮᱭᱟᱜ ᱠᱟᱛᱷᱟ᱾ ᱛᱤᱱᱟᱹᱜ ᱚᱯᱚᱢᱟᱱ, ᱟᱨ ᱦᱚᱲ ᱠᱚᱦᱚᱸ ᱪᱮᱫ ᱵᱟᱠᱚ ᱢᱮᱱᱟ, ᱟᱨ ᱜᱤᱫᱽᱨᱟᱹ ᱠᱚᱦᱚᱸ ᱪᱮᱫ ᱵᱟᱠᱚ ᱢᱮᱱᱟ᱾ ᱟᱹᱰᱤ ᱚᱯᱚᱢᱟᱱ᱾ ᱟᱫᱚ ᱪᱮᱫ ᱚᱯᱚᱢᱟᱱ? ᱮ ᱦᱤᱞᱤ, ᱤᱧ ᱫᱚᱧ ᱢᱮᱱᱫᱟ, ᱡᱤᱣᱮᱫ ᱞᱟᱝ ᱛᱟᱦᱮᱱ ᱨᱮᱦᱚᱸ ᱟᱞᱟᱝ ᱜᱮ, ᱟᱨ ᱞᱟᱝ ᱜᱚᱡᱚᱜ ᱨᱮᱦᱚᱸ ᱟᱞᱟᱝ ᱜᱮ, ᱢᱮᱱᱠᱷᱟᱱ ᱜᱤᱫᱽᱨᱟᱹᱣᱟᱜ ᱢᱮᱫ ᱥᱟᱢᱱᱮ ᱠᱷᱚᱡ ᱫᱚᱞᱟᱝ ᱚᱠᱟᱛᱮᱜᱼᱟ? ᱚᱱᱟᱜᱮ ᱢᱩᱥᱠᱤᱞ᱾ ᱟᱛᱳ ᱥᱚᱢᱟᱡᱽ ᱠᱷᱚᱡ ᱫᱚᱞᱟᱝ ᱚᱠᱟ ᱥᱮᱡᱚᱜᱼᱟ? ᱟᱞᱟᱝ ᱢᱚᱱ ᱢᱚᱨᱡᱤ ᱛᱮᱞᱟᱝ ᱢᱤᱫ ᱴᱷᱮᱡᱚᱜᱼᱟ, ᱚᱱᱟ ᱦᱚᱸ ᱵᱟᱝ ᱡᱩᱛᱩᱜᱼᱟ᱾ ᱟᱪᱪᱷᱟ, ᱤᱧ ᱢᱮᱱᱫᱟ ᱢᱤᱫᱴᱮᱡ ᱤᱧᱟᱹᱜ ᱥᱚᱞᱦᱟ ᱵᱚᱞᱮ᱾ ᱦᱮᱸ᱾ ᱪᱮᱫ ᱞᱮᱠᱟᱢ ᱥᱮᱱ ᱟᱹᱛᱤᱧᱟ ᱥᱮ ᱵᱟᱝ? ᱨᱚᱲ ᱢᱮ᱾ ᱤᱧ ᱢᱮᱱᱫᱟ ᱥᱟᱺᱜᱤᱧ ᱫᱤᱥᱚᱢ ᱞᱟᱝ ᱪᱟᱞᱟᱜᱼᱟ᱾ ᱥᱟᱺᱜᱤᱧ ᱫᱤᱥᱚᱢ? ᱠᱟᱹᱢᱤ ᱠᱟᱛᱮ ᱞᱟᱝ ᱟᱹᱥᱩᱞᱚᱜᱼᱟ᱾ ᱚᱱᱟ ᱦᱚᱸ ᱴᱷᱤᱠ ᱜᱮᱢ ᱢᱮᱱᱫᱟ, ᱢᱮᱱᱠᱷᱟᱱ ᱟᱨᱦᱚᱸ ᱜᱤᱫᱽᱨᱟᱹ ᱫᱚ ᱪᱮᱫ ᱠᱚ ᱨᱚᱲᱟ? ᱟᱢᱨᱮᱱ ᱜᱤᱫᱽᱨᱟᱹ ᱦᱚᱸᱠᱚ ᱢᱮᱱᱟ, "ᱤᱧ ᱜᱚᱜᱚ ᱫᱚ ᱦᱚᱯᱚᱱ ᱵᱟ ᱥᱟᱞᱟᱜ ᱮ ᱫᱟᱹᱲ ᱠᱮᱫᱟ, ᱥᱟᱺᱜᱤᱧ ᱫᱤᱥᱚᱢᱮ ᱪᱟᱞᱟᱣ ᱮᱱᱟ᱾" ᱤᱧᱨᱮᱱ ᱜᱤᱫᱽᱨᱟᱹ ᱪᱮᱫ ᱠᱚ ᱢᱮᱱᱟ? ᱵᱚᱞᱮ, ᱤᱧᱨᱮᱱ ᱜᱤᱫᱽᱨᱟᱹ ᱦᱚᱸᱠᱚ ᱢᱮᱱᱟ, "ᱢᱟᱨᱟᱝ ᱜᱚ ᱥᱟᱞᱟᱜ ᱤᱧ ᱵᱟᱵᱟ ᱫᱚᱭ ᱪᱟᱞᱟᱣ ᱮᱱᱟ᱾" ᱜᱤᱫᱽᱨᱟᱹ ᱦᱚᱸᱠᱚ ᱨᱚᱲ ᱞᱟᱝᱟ, ᱟᱛᱳ ᱨᱮᱱ ᱦᱚᱲ ᱦᱚᱸᱠᱚ ᱨᱚᱲ ᱞᱟᱝᱟ᱾ ᱚᱱᱟ ᱦᱚᱸ ᱴᱷᱤᱠ ᱜᱮᱢ ᱢᱮᱱᱟ᱾ ᱮᱠ ᱠᱟᱢ ᱠᱟᱨ, ᱟᱞᱟᱝ ᱫᱚ, ᱱᱩᱠᱤᱱ ᱫᱚ ᱟᱸᱡᱚᱢ ᱢᱮ᱾ ᱠᱟᱹᱢᱤ ᱠᱤᱱ ᱪᱟᱞᱟᱣᱱᱟ ᱥᱟᱺᱜᱤᱧ ᱫᱤᱥᱚᱢ᱾ ᱟᱞᱟᱝ ᱫᱚ ᱡᱤᱣᱮᱫ ᱫᱚ ᱵᱟᱞᱟᱝ ᱛᱟᱦᱮᱸ ᱫᱟᱲᱮᱭᱟᱜᱼᱟ᱾ ᱚᱱᱟ ᱠᱷᱚᱱ ᱵᱷᱟᱜᱮᱭᱟ, ᱫᱮᱞᱟ ᱵᱟᱱᱟ ᱦᱚᱲ ᱞᱟᱝ ᱯᱟᱹᱥᱤ ᱜᱚᱡᱚᱜᱼᱟ᱾ ᱯᱟᱹᱥᱤ ᱜᱚᱡᱚᱜ ᱟᱞᱟᱝ᱾ ᱯᱟᱹᱥᱤ ᱜᱚᱡᱚᱜ ᱟᱞᱟᱝ ᱭᱟ? ᱤᱧ ᱠᱷᱟᱹᱛᱤᱨ ᱡᱤᱣᱤᱢ ᱟᱞᱟᱭ ᱫᱟᱲᱮᱭᱟᱜᱼᱟ? ᱪᱮᱫ ᱞᱮᱠᱟ ᱪᱚᱞᱟᱝ ᱜᱚᱡᱚᱜ? ᱯᱟᱹᱥᱤ ᱠᱟᱛᱮ ᱫᱚ ᱢᱤᱫ ᱜᱷᱟᱹᱲᱤ ᱛᱮᱞᱟᱝ ᱜᱚᱡᱚᱜᱼᱟ, ᱢᱤᱫ ᱜᱷᱟᱹᱲᱤ ᱛᱮ᱾ ᱯᱟᱹᱥᱤ ᱜᱚᱡᱚᱜ ᱟᱞᱟᱝ, ᱤᱧ ᱫᱚ ᱡᱤᱣᱤ ᱤᱧ ᱫᱚ ᱵᱟᱝ ᱢᱟᱱᱟᱜ ᱠᱟᱱ ᱛᱤᱧᱟᱹ᱾ ᱜᱚᱡ ᱞᱟᱝ ᱛᱟᱦᱮᱱ ᱨᱮᱦᱚᱸ ᱢᱤᱫ ᱛᱮᱜᱮ, ᱡᱤᱣᱮᱫ ᱞᱟᱝ ᱛᱟᱦᱮᱱ ᱨᱮᱦᱚᱸ ᱢᱤᱫ ᱛᱮᱜᱮ᱾ ᱫᱮᱞᱟ ᱟᱞᱟᱝ ᱫᱚᱞᱟᱝ ᱯᱟᱹᱥᱤ ᱜᱚᱡᱚᱜᱼᱟ᱾ ᱪᱮᱫ ᱥᱟᱹᱨᱤ ᱫᱩᱞᱟᱹᱲ ᱢᱮᱱᱟᱜ ᱛᱟᱢ ᱠᱷᱟᱡ ᱱᱚᱣᱟᱢ ᱦᱮᱸᱜᱟ, ᱟᱨ ᱵᱟᱹᱱᱩᱜ ᱛᱟᱢ ᱠᱷᱟᱡ ᱫᱚ ᱵᱟᱢ ᱦᱮᱸᱜᱟ᱾ ᱦᱮᱸ, ᱟᱢ ᱜᱚᱡᱚᱜ ᱜᱮᱭᱟ? ᱤᱧ ᱫᱚ ᱟᱢ ᱠᱷᱟᱹᱛᱤᱨ ᱡᱤᱣᱤ ᱦᱚᱸᱧ ᱟᱞᱟᱭᱟ ᱟᱨ ᱜᱚᱡ ᱦᱚᱸᱧ ᱜᱚᱡᱚᱜᱼᱟ᱾ ᱟᱨ ᱟᱢ? ᱟᱹᱰᱤ ᱵᱚᱛᱚᱨᱮᱢ ᱢᱮᱱ ᱠᱮᱫ ᱛᱟᱞᱟᱝ ᱫᱚ᱾ ᱨᱚᱲ ᱢᱮ, ᱟᱨ ᱵᱟᱝᱠᱷᱟᱱ ᱤᱧ ᱫᱚᱧ ᱜᱚᱡᱚᱜ ᱜᱮᱭᱟ᱾ ᱤᱧ ᱠᱷᱟᱹᱛᱤᱨ ᱟᱢᱮᱢ ᱜᱚᱡᱚᱜ ᱜᱮᱭᱟ? ᱵᱩᱲᱦᱤ ᱦᱟᱲᱟᱢ ᱠᱟᱛᱮ ᱢᱤᱫ ᱡᱩᱛᱟᱹ ᱚᱱᱟ ᱛᱤᱥ ᱟᱹᱱᱤᱡ ᱪᱚᱞᱟᱝ ᱜᱚᱡᱚᱜ ᱟᱨ ᱱᱤᱛ ᱞᱟᱝ ᱫᱟᱲᱮ ᱨᱮᱞᱟᱝ ᱠᱩᱥᱤ ᱜᱚᱡᱚᱜ ᱱᱚᱣᱟ ᱫᱩᱞᱟᱹᱲ ᱠᱟᱱ ᱛᱮ᱾ ᱫᱩᱞᱟᱹᱲ ᱫᱚ ᱟᱹᱰᱤ ᱢᱟᱨᱟᱝ ᱥᱚᱨᱚᱥ ᱜᱮ ᱛᱟᱞᱟᱝᱟ ᱟᱞᱟᱝᱟᱜ ᱫᱚ᱾ ᱛᱚᱵᱮ? ᱥᱮ? ᱦᱮᱸ᱾ ᱫᱮᱞᱟ ᱛᱚᱵᱮ᱾ ᱫᱮᱞᱟ ᱞᱟᱝ, ᱫᱮᱞᱟ, ᱫᱮᱞᱟ ᱞᱟᱝ ᱯᱩᱥᱤ ᱜᱚᱡᱚᱜᱼᱟ, ᱫᱮᱞᱟ᱾ ᱤᱧ ᱦᱚᱧ ᱜᱚᱡᱚᱜᱼᱟ ᱜᱮᱭᱟ᱾ ᱤᱧ ᱦᱚᱧ ᱜᱚᱡᱚᱜᱼᱟ᱾ ᱟᱢᱮᱢ ᱜᱚᱡᱚᱜ ᱠᱷᱟᱱ᱾ ᱦᱮᱸ, ᱫᱮᱞᱟ᱾ ᱪᱚᱞᱚ, ᱪᱚᱞᱚ, ᱵᱟᱱᱟ ᱦᱚᱲ ᱞᱟᱝ ᱜᱚᱡᱚᱜᱼᱟ᱾ ᱟᱫᱚ ᱯᱟᱹᱥᱤ ᱵᱟᱵᱮᱨ ᱢᱟ ᱢᱤᱫᱴᱮᱡ ᱜᱮ ᱱᱚᱜᱼᱚᱭ ᱤᱧᱟᱹᱜ, ᱱᱚᱣᱟ ᱛᱮᱜᱮ ᱞᱟᱝ ᱯᱟᱹᱥᱤ ᱜᱚᱡᱚᱜᱼᱟ᱾ ᱟᱨ ᱪᱮᱫ ᱞᱮᱠᱟ ᱞᱟᱝ ᱯᱟᱹᱥᱤᱭᱟ? ᱢᱤᱢᱤᱫ ᱦᱚᱲ ᱛᱮ, ᱯᱟᱹᱦᱤᱞ ᱟᱢ ᱜᱚᱡ ᱞᱟᱦᱟᱜ ᱢᱮ, ᱟᱨ ᱟᱢ ᱱᱟᱦᱟᱜ ᱤᱧ ᱧᱩᱨᱦᱟᱹ ᱠᱟᱢᱟ, ᱤᱱᱟᱹ ᱠᱟᱛᱮ ᱤᱧᱤᱧ ᱯᱟᱹᱥᱤᱜᱼᱟ᱾ ᱚᱱᱠᱟ ᱞᱟᱝ ᱯᱟᱹᱥᱤᱜᱼᱟ᱾ ᱟᱫᱚ ᱯᱟᱹᱦᱤᱞ᱾ ᱟᱫᱚᱢ ᱧᱮᱞ ᱜᱚᱡᱮᱧᱟ, ᱢᱚᱡᱽ ᱫᱚᱢ ᱟᱹᱭᱠᱟᱹᱣᱟ? ᱮᱴᱟᱜ ᱥᱮᱫ ᱱᱟᱦᱟᱜ ᱤᱧ ᱠᱚᱭᱚᱜ ᱠᱟᱜᱼᱟ ᱩᱱ ᱡᱚᱠᱷᱚᱡ ᱫᱚ᱾ ᱮᱴᱟᱜ ᱥᱮᱫ ᱤᱧ ᱠᱚᱭᱚᱜ ᱠᱟᱜᱼᱟ, ᱟᱢ ᱜᱚᱡᱚᱜ ᱡᱚᱠᱷᱟᱡ᱾ ᱟᱨ ᱦᱚᱦᱚ ᱫᱚ ᱟᱞᱚᱢ ᱦᱚᱦᱚᱭᱟ, ᱟᱨ ᱠᱷᱟᱡ ᱤᱧ ᱫᱟᱭᱟ ᱞᱮᱱ ᱠᱷᱟᱡ ᱢᱟ ᱱᱟᱦᱟᱜ ᱤᱧ ᱵᱟᱧᱪᱟᱣ ᱢᱮ᱾ ᱦᱚᱦᱚ ᱫᱚ ᱟᱞᱚᱢ ᱦᱚᱦᱚᱭᱟ, ᱦᱳᱭ᱾ ᱠᱷᱟᱹᱞᱤ ᱰᱷᱩᱨᱩ ᱰᱷᱩᱨᱩ ᱵᱮᱸᱜᱮᱫ ᱢᱮ ᱟᱨ ᱠᱤᱰᱨᱮᱡ ᱠᱩᱰᱨᱮᱡᱚᱜ ᱢᱮ ᱟᱨ ᱜᱚᱡᱚᱜ ᱢᱮ᱾ ᱤᱱᱟᱹ ᱠᱟᱛᱮ ᱟᱢᱮᱢ ᱜᱚᱡᱚᱜᱼᱟ ᱱᱟᱦᱟᱜ ᱧᱩᱨᱦᱟᱹᱜᱼᱟ, ᱤᱱᱟᱹ ᱠᱟᱛᱮ ᱤᱧ ᱯᱟᱹᱞᱤᱧ ᱯᱟᱹᱥᱤᱜᱼᱟ᱾ ᱦᱮᱸ? ᱵᱟᱝ ᱭᱟ, ᱚᱱᱠᱟ ᱫᱚ᱾ ᱛᱚᱵᱮ ᱪᱮᱫ ᱞᱮᱠᱟ? ᱢᱤᱫ ᱫᱚᱢ ᱛᱮᱫᱚ ᱵᱟᱞᱟᱝ ᱯᱟᱹᱥᱤ ᱫᱟᱲᱮᱭᱟᱜᱼᱟ ᱛᱚ, ᱯᱟᱹᱨᱤ ᱯᱟᱹᱨᱤ ᱛᱮ ᱢᱤᱫᱴᱮᱡ ᱜᱮ ᱛᱟᱞᱟᱝ᱾ ᱚᱱᱠᱟ ᱫᱚ ᱵᱟᱝ᱾ ᱛᱚᱵᱮ ᱪᱮᱫ ᱞᱮᱠᱟ? ᱢᱤᱫ ᱫᱷᱟᱣ ᱛᱮᱜᱮ ᱞᱟᱝ ᱜᱚᱡᱚᱜᱼᱟ ᱭᱟ᱾ ᱢᱤᱫ ᱫᱚᱢ ᱛᱮᱫᱚ ᱚᱠᱚᱭ ᱧᱮᱞ ᱜᱚᱡ ᱢᱮᱭᱟ? ᱪᱤᱞᱤ ᱰᱟᱹᱞᱩ? ᱚᱠᱚᱭ ᱦᱚᱸ ᱡᱮᱢᱚᱱ ᱵᱟᱠᱚ ᱧᱮᱞ ᱜᱚᱡ ᱞᱟᱝ᱾ ᱚᱠᱚᱭ ᱦᱚᱸ ᱵᱟᱠᱚ ᱧᱮᱞ ᱜᱚᱡ ᱞᱟᱝ, ᱟᱨ ᱠᱷᱟᱡ ᱠᱚ ᱵᱟᱧᱪᱟᱣ ᱞᱟᱝᱟ᱾ ᱛᱚᱵᱮ ᱢᱤᱫ ᱫᱷᱟᱣ ᱛᱮᱞᱟᱝ ᱜᱚᱡᱚᱜᱼᱟ᱾ ᱵᱟᱝ ᱦᱩᱭᱩᱜᱼᱟ᱾ ᱚᱠᱚᱭ ᱦᱚᱸ ᱡᱮᱢᱚᱱ ᱵᱟᱞᱟᱝ ᱧᱮᱞᱚᱜ᱾ ᱦᱮᱸ? ᱚᱠᱚᱭ ᱦᱚᱸ᱾ ᱚᱱᱠᱟ ᱫᱚ ᱚᱠᱟ ᱞᱮᱠᱟ? ᱟᱸᱡᱚᱢ, ᱟᱢᱮᱢ ᱜᱚᱡ ᱞᱟᱦᱟ ᱞᱮᱱᱠᱷᱟᱱ ᱟᱢ ᱟᱢ ᱫᱚ, ᱤᱧᱤᱧ ᱜᱚᱡ ᱞᱮᱱᱠᱷᱟᱱ ᱟᱢ ᱫᱚᱢ ᱠᱚᱭᱚᱜ ᱠᱟᱹᱧᱟ, ᱵᱷᱟᱵᱽᱱᱟ ᱛᱮ ᱵᱟᱢ ᱜᱚᱡᱚᱜᱼᱟ? ᱵᱟᱝ, ᱟᱢᱮᱢ ᱜᱚᱡ ᱞᱮᱱᱠᱷᱟᱱ ᱦᱟᱸᱜ ᱤᱧ ᱱᱟᱦᱟᱜ ᱤᱧ ᱨᱟᱜ ᱟᱢᱟ, ᱨᱟᱜ ᱟᱢᱟᱹᱧ᱾ ᱟᱢ ᱨᱟᱜ ᱞᱟᱝ ᱨᱟᱜ ᱟᱢᱟ᱾ ᱢᱟ, ᱮᱱᱟᱱ ᱚᱸᱰᱮᱢ ᱢᱮᱱ ᱠᱟᱜ, ᱜᱚᱡᱚᱜ ᱟᱞᱟᱝ ᱢᱤᱫ ᱫᱷᱟᱣ ᱛᱮ᱾ ᱟᱫᱚ ᱜᱚᱡᱚᱜ ᱟᱞᱟᱝ, ᱜᱚᱡᱚᱜ ᱟᱞᱟᱝ, ᱢᱤᱫ ᱫᱷᱟᱣ ᱛᱮᱜᱮ ᱞᱟᱝ ᱜᱚᱡᱚᱜᱼᱟ᱾ ᱢᱟ, ᱢᱟ, ᱤᱭᱟᱹᱭ ᱢᱮ, ᱟᱠᱟᱭ ᱢᱮ ᱢᱟ᱾ ᱢᱤᱫ ᱫᱚᱢ ᱛᱮ ᱵᱟᱝ ᱡᱩᱛᱩᱜᱼᱟ ᱦᱤᱞᱤ᱾ ᱢᱤᱫ ᱫᱚᱢ ᱛᱮ ᱟᱢ ᱫᱚ ᱟᱠᱟᱭ ᱢᱮ᱾ ᱢᱤᱫ ᱫᱚᱢ ᱛᱮ ᱵᱟᱞᱟᱝ ᱜᱚᱡ ᱫᱟᱲᱮᱭᱟᱜᱼᱟ᱾ ᱱᱚᱜᱼᱚᱭ ᱧᱮᱞ ᱢᱮ, ᱧᱮᱞ ᱢᱮ᱾ ᱦᱟᱯᱮ, ᱢᱤᱫ ᱦᱚᱲ ᱜᱮ ᱱᱚᱰᱮ ᱯᱟᱹᱥᱤ ᱫᱚ ᱡᱩᱛᱩᱜᱼᱟ᱾ ᱦᱟᱯᱮ, ᱧᱮᱞ ᱢᱮ᱾ ᱢᱤᱫ ᱫᱚᱢ ᱛᱮᱫᱚ ᱵᱟᱝ ᱡᱩᱛᱩᱜᱼᱟ, ᱵᱩᱡᱷᱟᱹᱣ ᱠᱮᱫᱟᱢ ᱦᱤᱞᱤ? ᱵᱩᱡᱷᱟᱹᱣ? ᱟᱸᱡᱚᱢ ᱞᱮ᱾ ᱱᱚᱝᱠᱟ ᱯᱟᱹᱥᱤᱧ ᱵᱮᱱᱟᱣᱟ, ᱟᱨ ᱱᱚᱰᱮ ᱦᱚᱴᱚᱜ ᱟᱫᱮᱨ ᱛᱟᱢ ᱱᱟᱦᱟᱜ, ᱤᱭᱟᱹ, ᱛᱩᱞ ᱨᱟᱠᱟᱵ ᱢᱮᱭᱟᱹᱧ, ᱛᱩᱞ ᱨᱟᱠᱟᱵ ᱢᱮᱭᱟᱹᱧ, ᱟᱨ ᱱᱚᱰᱮ ᱦᱚᱴᱚᱜ ᱮᱢ ᱟᱫᱮᱨᱟ, ᱟᱨ ᱱᱟᱦᱟᱜ ᱤᱭᱟᱹ ᱟᱲᱟᱜ ᱜᱚᱫ ᱠᱟᱵᱚᱱ, ᱢᱤᱫ ᱜᱷᱟᱹᱲᱤ ᱛᱮᱢ ᱜᱚᱡᱚᱜᱼᱟ᱾ ᱵᱟᱝ ᱭᱟ, ᱟᱢ ᱫᱚ ᱤᱱᱠᱟ ᱛᱮ ᱤᱧᱮᱢ ᱜᱚᱡ ᱦᱚᱪᱚᱧᱟ᱾ ᱤᱱᱠᱟ ᱛᱮᱫᱚ ᱵᱟᱹᱧ ᱜᱚᱡ ᱦᱚᱪᱚ ᱢᱮᱭᱟ, ᱯᱟᱹᱥᱤ ᱠᱟᱛᱮ ᱜᱮ᱾ ᱵᱟᱝ᱾ ᱤᱧ ᱫᱚ ᱪᱮᱫ ᱞᱮᱠᱟᱢ ᱢᱮᱱ? ᱮᱱᱟᱱ ᱫᱚᱢ ᱢᱮᱱ ᱠᱮᱫᱟ, ᱟᱢ ᱥᱟᱞᱟᱜ ᱫᱩᱞᱟᱹᱲ ᱢᱮᱱᱟᱜ ᱛᱤᱧᱟ, ᱟᱢ ᱠᱷᱟᱹᱛᱤᱨᱤᱧ ᱜᱚᱡᱚᱜᱼᱟ᱾ ᱱᱤᱛᱚᱜ ᱪᱮᱫ ᱞᱮᱠᱟᱢ ᱢᱮᱱᱫᱟ? ᱤᱧ ᱞᱟᱦᱟᱧ ᱜᱚᱡᱚᱜᱼᱟ, ᱟᱨ ᱟᱢ ᱫᱚᱢ ᱠᱚᱭᱚᱜ ᱠᱟᱹᱧᱟ? ᱮᱴᱟᱜ ᱥᱮᱫ ᱦᱚᱧ ᱠᱚᱭᱚᱜ ᱠᱟᱜᱼᱟ᱾ ᱵᱟᱹᱧ ᱠᱚᱭᱚᱜ ᱠᱟᱱᱟ᱾ ᱢᱤᱫ ᱫᱷᱟᱣ ᱛᱮᱞᱟᱝ ᱜᱚᱡᱚᱜᱼᱟ᱾ ᱢᱤᱫ ᱫᱷᱟᱣ ᱛᱮᱫᱚ ᱵᱟᱝ ᱡᱩᱛᱩᱜᱼᱟ᱾ ᱪᱤᱠᱟ ᱠᱟᱛᱮ ᱪᱚ ᱛᱚᱵᱮ ᱞᱟᱝ ᱜᱚᱡᱚᱜᱼᱟ, ᱜᱚᱡᱚᱜ ᱟᱞᱟᱝ ᱢᱤᱫ ᱫᱷᱟᱣ ᱛᱮ᱾ ᱢᱤᱫ ᱫᱷᱟᱣ ᱛᱮ? ᱛᱚᱵᱮ᱾ ᱮᱠ ᱠᱟᱢ ᱠᱟᱨᱚ, ᱢᱟ ᱟᱢ ᱦᱚᱸ ᱤᱧ ᱠᱟᱡᱟᱠ ᱦᱟᱹᱲᱩᱵᱤᱧ ᱢᱮ ᱟᱨ ᱤᱧ ᱦᱚᱸ ᱮᱠᱟᱞ ᱦᱟᱹᱲᱩᱵ ᱠᱟᱛᱮ ᱞᱟᱝ ᱜᱚᱡᱚᱜᱼᱟ᱾ ᱦᱟᱹᱲᱩᱵ ᱠᱟᱛᱮ ᱫᱚ ᱭᱟ ᱵᱟᱢ ᱜᱚᱡᱚᱜᱼᱟ, ᱛᱤᱥ ᱦᱚᱸ ᱵᱟᱢ ᱜᱚᱡᱚᱜᱼᱟ ᱦᱟᱹᱲᱩᱵ ᱠᱟᱛᱮ᱾ ᱵᱟᱝ? ᱦᱟᱹᱲᱩᱵ ᱠᱟᱛᱮ ᱫᱚ ᱛᱤᱥ ᱦᱚᱸ ᱵᱟᱹᱧ ᱜᱚᱡᱚᱜᱼᱟ᱾ ᱵᱟᱝ᱾ ᱟᱪᱪᱷᱟ, ᱦᱚᱴᱚᱜ ᱤᱧ ᱞᱤᱵᱟᱹᱫ ᱞᱟᱦᱟ ᱢᱮᱭᱟ᱾ ᱟᱨ ᱟᱢ? ᱟᱢ ᱦᱚᱸ ᱞᱤᱵᱟᱹᱫᱤᱧ ᱢᱮ᱾ ᱤᱧ ᱞᱤᱵᱟᱹᱫ ᱫᱟᱲᱮᱭᱟᱢᱟ? ᱟᱢ ᱫᱚ ᱭᱟ ᱦᱩᱲᱩ ᱞᱮᱠᱟ ᱜᱟᱞᱢᱟᱨᱟᱣ ᱵᱩᱡᱷᱟᱹᱣ ᱢᱮᱭᱟ᱾ ᱥᱟᱹᱨᱤ ᱵᱟ ᱱᱟᱥᱮ ᱟᱢ ᱫᱚ ᱤᱧ ᱨᱮ ᱫᱩᱞᱟᱹᱲ ᱢᱮᱱᱟᱜ ᱛᱟᱢ? ᱥᱟᱹᱨᱤᱱᱟᱜ ᱢᱮᱱᱟᱜ, ᱥᱟᱹᱨᱤᱱᱟᱜ᱾ ᱟᱢ ᱫᱚᱢ ᱵᱟᱹᱲᱤᱡ ᱪᱟᱵᱟ ᱠᱤᱫᱤᱧᱟ᱾ ᱵᱟᱢ ᱵᱟᱹᱲᱤᱡᱚᱜᱼᱟ, ᱵᱟᱢ ᱵᱟᱹᱲᱤᱡᱚᱜᱼᱟ᱾ ᱤᱧ ᱫᱚ ᱟᱢ ᱫᱟᱫᱟ ᱠᱷᱚᱱ ᱦᱚᱸ ᱢᱚᱱᱮ ᱫᱚᱢ ᱤᱭᱟᱹ ᱠᱮᱫ ᱛᱤᱧᱟ᱾ ᱪᱤᱠᱟ ᱠᱮᱫ ᱛᱤᱧᱟ? ᱟᱢ ᱨᱮ ᱢᱚᱱᱮ ᱛᱚᱞᱮᱱ ᱛᱤᱧᱟ᱾ ᱛᱚᱵᱮ ᱤᱧ ᱦᱚᱸᱛᱚ ᱟᱢ ᱨᱮ ᱢᱚᱱᱮ ᱛᱚᱞᱮᱱ ᱛᱤᱧᱟ᱾ ᱟᱨ ᱱᱤᱛᱚᱜ ᱚᱱᱠᱟᱢ ᱢᱮᱱᱫᱟ, ᱢᱟ ᱟᱢ ᱞᱟᱦᱟ ᱜᱚᱡᱚᱜ ᱢᱮ, ᱠᱚᱭᱚᱜ ᱠᱟᱹᱧᱟᱢ᱾ ᱟᱫᱚ ᱵᱟᱱᱟ ᱚᱱᱠᱟ ᱫᱚ ᱵᱟᱝ, ᱢᱤᱫ ᱫᱷᱟᱣ ᱨᱮ ᱵᱟᱱᱟ ᱦᱚᱲ ᱞᱟᱝ ᱜᱚᱡᱚᱜᱼᱟ᱾ ᱪᱮᱫ ᱞᱮᱠᱟᱭᱟᱢ ᱵᱩᱡᱷᱟᱹᱣ ᱠᱮᱫᱟ ᱭᱟ? ᱢᱤᱫ ᱫᱚᱢ ᱨᱮ ᱵᱟᱱᱟ ᱦᱚᱲ ᱞᱟᱝ ᱜᱚᱡᱚᱜᱼᱟ᱾ ᱦᱮᱸ᱾ ᱛᱚᱵᱮ ᱮᱠ ᱠᱟᱢ ᱠᱟᱨ, ᱯᱟᱹᱥᱤ ᱛᱮᱢᱟ ᱵᱟᱝ ᱡᱩᱛᱩᱜ ᱠᱟᱱ, ᱱᱚᱣᱟ ᱫᱟᱨᱮ ᱨᱮᱞᱟᱝ ᱫᱮᱡᱚᱜᱼᱟ ᱵᱟᱱᱟ ᱦᱚᱲ, ᱚᱸᱰᱮ ᱠᱷᱚᱱ ᱞᱟᱝ ᱫᱚᱱ ᱜᱚᱫ ᱠᱟᱜᱼᱟ᱾ ᱤᱧ ᱵᱟᱹᱧ ᱫᱚᱱ ᱫᱟᱲᱮᱭᱟᱜᱼᱟ᱾ ᱮᱢ ᱫᱮᱡ ᱫᱟᱲᱮᱭᱟᱜᱼᱟ? ᱵᱟᱢ ᱫᱮᱡ ᱫᱟᱲᱮᱭᱟᱜᱼᱟ? ᱤᱧ ᱪᱤᱞᱤ ᱠᱟᱱᱟ? ᱢᱟ, ᱚᱠᱟ ᱞᱮᱠᱟ ᱛᱮ ᱵᱟᱹᱞᱤᱧ ᱜᱚᱡᱚᱜᱼᱟ? ᱫᱟᱨᱮ ᱨᱮᱢᱟ ᱵᱟᱭ ᱫᱮᱡ ᱫᱟᱲᱮᱭᱟᱜᱼᱟ, ᱵᱟᱭ ᱫᱚᱱ ᱫᱟᱲᱮᱭᱟᱜᱼᱟ᱾ ᱟᱨ ᱦᱟᱹᱲᱩᱵ ᱠᱟᱛᱮ ᱦᱚᱸ ᱢᱮᱱᱫᱟ ᱵᱟᱝ ᱜᱚᱜᱚᱡᱼᱟ᱾ ᱟᱨ ᱦᱚᱴᱚᱜ ᱞᱤᱸᱵᱟᱹᱜ ᱠᱟᱛᱮ ᱤᱧ ᱢᱮᱱᱫᱟ, ᱚᱱᱟ ᱦᱚᱸᱭ ᱢᱮᱱᱫᱟ, ᱵᱟᱹᱧ ᱞᱤᱸᱵᱟᱹᱜ ᱫᱟᱲᱮᱭᱟᱢᱟ ᱟᱢ ᱫᱚ᱾ ᱜᱚᱡᱚᱜ ᱨᱮᱭᱟᱜ ᱢᱩᱥᱠᱤᱞ, ᱪᱮᱫ ᱯᱟᱨᱟᱱᱤ ᱦᱩᱭᱩᱜᱼᱟ? ᱫᱮᱞᱟᱭᱟ, ᱛᱮᱦᱮᱧ ᱫᱚ ᱵᱟᱞᱟᱝ ᱜᱚᱡᱚᱜᱼᱟ᱾ ᱛᱤᱥᱚᱜ ᱛᱚᱵᱮ? ᱡᱟᱦᱟᱸ ᱨᱮᱜᱮ ᱞᱟᱝ ᱛᱟᱦᱮᱱᱟ, ᱫᱷᱟᱹᱨᱛᱤ ᱨᱮ ᱛᱟᱦᱮᱸ ᱵᱷᱳᱨ ᱫᱩᱞᱟᱹᱲ ᱛᱮᱜᱮ ᱞᱟᱝ ᱛᱟᱦᱮᱱᱟ᱾ ᱟᱢᱮᱢ ᱞᱟᱹᱭ ᱟᱹᱫᱤᱧᱟ᱾ ᱛᱚᱵᱮ? ᱟᱨ ᱧᱟᱛᱟᱱ ᱮᱨᱟᱭ ᱵᱟᱲᱟᱭ ᱞᱮᱠᱷᱟᱱ ᱟᱨ ᱤᱧ ᱫᱟᱫᱟᱭ ᱵᱟᱲᱟᱭ ᱞᱮᱠᱷᱟᱱ ᱫᱮᱭᱟ ᱠᱤᱱ ᱚᱲᱮᱡ ᱫᱚ, ᱟᱨ ᱜᱤᱫᱽᱨᱟᱹ ᱠᱚ ᱵᱟᱲᱟᱭ ᱞᱮᱠᱷᱟᱱ? ᱪᱮᱫ ᱞᱟᱹᱜᱤᱫ ᱮᱢ ᱵᱩᱡᱽ ᱦᱚᱪᱚᱜᱼᱟ? ᱧᱮᱞ ᱠᱮᱫᱟᱢ? ᱪᱮᱫ ᱞᱟᱹᱜᱤᱫ ᱮᱢ ᱵᱩᱡᱽ ᱦᱚᱪᱚᱜᱼᱟ? ᱟᱞᱚᱢ ᱵᱩᱡᱽ ᱦᱚᱪᱚᱜᱼᱟ᱾ ᱵᱟᱹᱧ ᱵᱩᱡᱽ ᱦᱚᱪᱚᱜᱼᱟ᱾ ᱛᱚᱵᱮ? ᱟᱸᱡᱚᱢ ᱢᱮ᱾ ᱡᱟ ᱦᱩᱭᱟᱜ ᱫᱚ ᱦᱩᱭᱱᱟ, ᱱᱤᱛᱚᱜ ᱜᱚᱡᱚᱜ ᱦᱚᱸ ᱵᱟᱞᱟᱝ ᱥᱟᱦᱚᱥᱟ᱾ ᱟᱢ ᱦᱚᱸᱢ ᱢᱮᱱᱫᱟ ᱞᱤᱸᱵᱟᱹᱫ ᱛᱮ ᱵᱟᱹᱧ ᱜᱚᱡ ᱫᱟᱲᱮᱭᱟᱢᱟ, ᱚᱱᱟ ᱦᱚᱸ ᱴᱮᱱᱥᱮᱱ᱾ ᱟᱨ ᱯᱟᱹᱥᱤ ᱢᱤᱫᱴᱮᱡ ᱜᱮᱭᱟ, ᱢᱤᱫ ᱫᱚᱢ ᱨᱮ ᱯᱟᱥᱮᱡ ᱵᱟᱞᱟᱝ ᱜᱚᱡᱚᱜ, ᱚᱱᱟ ᱦᱚᱸ ᱴᱮᱱᱥᱮᱱ᱾ ᱟᱨ ᱫᱟᱨᱮ ᱨᱮ ᱫᱮᱡ ᱠᱟᱛᱮ ᱤᱧ ᱢᱮᱱᱫᱟ ᱫᱚᱱ ᱟᱞᱟᱝ, ᱚᱱᱟ ᱢᱟ ᱵᱟᱢ ᱫᱮᱡ ᱫᱟᱲᱮᱭᱟᱜ, ᱜᱚᱡ ᱦᱚᱸ ᱵᱟᱞᱟᱝ ᱜᱚᱡ ᱫᱟᱲᱮᱭᱟᱜ ᱠᱟᱱᱟ᱾ ᱴᱷᱤᱠ ᱜᱮᱭᱟ, ᱵᱟᱞᱟᱝ ᱜᱚᱡᱚᱜᱼᱟ, ᱵᱟᱞᱟᱝ ᱜᱚᱡᱚᱜᱼᱟ᱾ ᱡᱟ ᱞᱟᱝ ᱨᱚᱲ ᱞᱟᱸᱫᱟ ᱠᱮᱫᱟ, ᱡᱟ ᱞᱟᱝ ᱫᱩᱞᱟᱹᱲ ᱠᱮᱫᱟ, ᱚᱱᱟ ᱫᱚ ᱯᱟᱨᱚᱢ ᱮᱱᱟ᱾ ᱟᱫᱚ ᱪᱮᱫ? ᱵᱟᱹᱜᱤᱭᱟᱞᱟᱝ? ᱟᱞᱟᱝ ᱫᱚᱞᱟᱝ ᱵᱟᱹᱜᱤᱭᱟ᱾ ᱟᱢ ᱨᱮᱱ ᱦᱚᱸ ᱜᱤᱫᱽᱨᱟᱹ ᱛᱟᱢ, ᱟᱨ ᱤᱧ ᱫᱟᱫᱟ ᱢᱮᱱᱟᱭᱟ, ᱤᱧ ᱨᱮᱱ ᱦᱚᱸ ᱜᱤᱫᱽᱨᱟᱹ ᱛᱤᱧ, ᱟᱨ ᱧᱟᱛᱟᱱ ᱮᱨᱟ ᱢᱮᱱᱟᱭᱟ᱾ ᱟᱫᱚ ᱩᱱᱠᱩ ᱦᱚᱸᱠᱚ ᱵᱟᱲᱟᱭ ᱞᱮᱠᱷᱟᱡ ᱟᱵᱚ ᱩᱰᱩᱠ ᱫᱩᱣᱟᱹᱨ ᱦᱚᱲ ᱛᱤᱱᱟᱹᱜ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱵᱷᱟᱹᱜᱤ ᱵᱟᱠᱚ ᱵᱟᱰᱟᱭ ᱠᱟᱫᱟ, ᱩᱠᱩᱨ ᱨᱮ ᱢᱮᱱᱟᱜᱼᱟ, ᱩᱠᱩᱨ ᱜᱮ ᱛᱟᱦᱮᱸ ᱦᱚᱪᱚ᱾ ᱡᱟ ᱦᱩᱭ ᱫᱚ ᱤᱧᱟᱹᱜ ᱫᱚ ᱦᱩᱭᱱᱟ, ᱪᱟᱵᱟᱭᱮᱱᱟ, ᱪᱟᱵᱟᱭᱮᱱᱟ, ᱯᱟᱨᱚᱢᱱᱟ, ᱯᱟᱨᱚᱢᱱᱟ᱾ ᱱᱤᱛ ᱫᱚ ᱚᱱᱟ ᱠᱚᱫᱚ ᱵᱟᱞᱟᱝ ᱦᱩᱫᱤᱥ ᱠᱮᱭᱟ᱾ ᱟᱢ ᱦᱚᱸ ᱢᱮᱱᱟᱭ ᱛᱟᱢᱟ ᱡᱟᱶᱟᱭ, ᱤᱧ ᱦᱚᱸ ᱢᱮᱱᱟᱭ ᱛᱤᱧᱟ ᱵᱟᱹᱦᱩ᱾ ᱯᱟᱹᱦᱤᱞᱟᱜ ᱫᱚ ᱯᱟᱨᱚᱢᱱᱟ᱾ ᱚᱱᱟ ᱠᱷᱟᱹᱛᱤᱨ ᱛᱮ ᱜᱚᱡᱚᱜ ᱦᱚᱸ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱫᱮᱞᱟ ᱞᱟᱝ ᱪᱟᱞᱟᱜᱼᱟ᱾ ᱛᱤᱦᱤᱧ ᱠᱷᱚᱡ ᱫᱚ ᱟᱵᱮᱱ ᱡᱩᱨᱤᱯᱟᱹᱨᱤ ᱢᱚᱡᱽ ᱛᱟᱦᱮᱱ ᱵᱮᱱ, ᱜᱤᱫᱽᱨᱟᱹ ᱥᱟᱞᱟᱜ ᱢᱚᱡᱽ ᱛᱟᱦᱮᱱ ᱢᱮ, ᱤᱧ ᱦᱚᱸ ᱡᱩᱨᱤᱯᱟᱹᱨᱤ ᱢᱚᱡᱽ ᱞᱤᱧ ᱛᱟᱦᱮᱱᱟ, ᱜᱤᱫᱽᱨᱟᱹ ᱥᱟᱞᱟᱜ ᱟᱹᱞᱤᱧ ᱦᱚᱸ ᱢᱚᱡᱽ ᱞᱤᱧ ᱛᱟᱦᱮᱱᱟ᱾ ᱱᱤᱛᱚᱜ ᱜᱤᱫᱽᱨᱟᱹ ᱠᱚ ᱦᱟᱨᱟᱭᱮᱱᱟ, ᱟᱵᱮᱱ ᱨᱮᱱ ᱦᱚᱸ ᱟᱹᱞᱤᱧ ᱨᱮᱱ ᱦᱚᱸ ᱢᱚᱡᱽ ᱛᱮᱵᱚᱱ ᱚᱞ ᱯᱟᱲᱦᱟᱣ ᱦᱚᱪᱚ ᱠᱚᱣᱟ᱾ ᱟᱨ ᱩᱱᱠᱩ ᱠᱚ ᱡᱟᱦᱟᱸ ᱛᱤᱥ ᱠᱚ ᱱᱩᱠᱨᱤ ᱪᱟᱹᱠᱨᱤ ᱛᱟᱵᱚᱱᱟ, ᱱᱤᱛ ᱫᱚ ᱡᱩᱨᱤᱯᱟᱹᱨᱤ ᱦᱚᱲ ᱫᱚ ᱮᱴᱟᱜ ᱥᱮᱫ ᱪᱮᱫ ᱮᱢ ᱦᱩᱫᱤᱥ ᱵᱟᱲᱟᱭᱟ? ᱟᱯᱱᱟᱨ ᱜᱷᱟᱨᱚᱸᱡᱽ ᱥᱮᱫ ᱦᱩᱫᱤᱥ ᱢᱮ, ᱟᱯᱱᱟᱨ ᱡᱩᱨᱤᱯᱟᱹᱨᱤ ᱥᱮᱫ ᱦᱩᱫᱤᱥ ᱢᱮ᱾ ᱛᱮᱦᱮᱧ ᱠᱷᱚᱱ ᱫᱚ ᱱᱚᱣᱟ ᱯᱟᱹᱥᱤ ᱦᱚᱸᱞᱟᱝ ᱨᱟᱲᱟᱭᱟ, ᱵᱟᱞᱟᱝ ᱜᱚᱡᱚᱜᱼᱟ᱾ ᱧᱮᱞ ᱢᱮ ᱦᱤᱞᱤ, ᱤᱧ ᱜᱚᱡᱚᱜᱼᱟ, ᱴᱷᱤᱠ ᱜᱮ, ᱤᱧ ᱜᱚᱡ ᱞᱮᱱ ᱠᱷᱟᱡ ᱜᱤᱫᱽᱨᱟᱹ ᱠᱚ ᱟᱞᱮ ᱰᱟᱞᱮᱜ ᱛᱤᱧᱟ᱾ ᱟᱨ ᱦᱩᱭ ᱫᱟᱲᱮᱭᱟᱜ ᱠᱷᱟᱡ ᱩᱱᱤ ᱧᱟᱛᱟᱢ ᱮᱨᱟ ᱫᱚ ᱪᱮᱫ, ᱩᱱᱠᱩ ᱜᱤᱫᱽᱨᱟᱹᱭ ᱧᱤᱨ ᱵᱟᱹᱜᱤ ᱦᱚᱴᱚ ᱟᱠᱚᱣᱟ ᱟᱨ ᱮᱴᱟᱜ ᱨᱮ ᱡᱟᱶᱟᱭᱚᱜᱼᱟ᱾ ᱩᱱᱤ ᱯᱷᱟᱭᱫᱟ ᱠᱮᱫᱟ, ᱟᱞᱟᱝ, ᱤᱧ ᱢᱟᱧ ᱜᱚᱡ ᱮᱱᱟ, ᱟᱢ ᱦᱚᱸ ᱟᱢᱮᱢ ᱜᱚᱡᱚᱜᱼᱟ, ᱜᱤᱫᱽᱨᱟᱹ ᱢᱮᱱᱟᱜ ᱠᱚᱛᱟᱢᱟ᱾ ᱤᱧ ᱫᱟᱫᱟ ᱢᱟ ᱮᱴᱟᱜ ᱵᱟᱹᱦᱩᱭ ᱟᱹᱜᱩᱭᱮ, ᱮᱴᱟᱜ ᱤᱧ ᱦᱤᱞᱤ ᱟᱹᱜᱩᱭᱮᱭᱟ, ᱩᱱᱤ ᱢᱟ ᱯᱷᱟᱭᱫᱟ ᱨᱮᱜᱮ ᱛᱟᱦᱮᱱᱟ, ᱟᱢ ᱢᱟᱢ ᱜᱚᱡ ᱮᱱᱟ, ᱟᱞᱟᱝ ᱢᱟᱞᱟᱝ ᱜᱚᱡ ᱮᱱᱟ᱾ ᱵᱮᱠᱟᱨᱚᱜ ᱟᱞᱟᱝ, ᱟᱞᱟᱝ ᱜᱮ᱾ ᱜᱚᱡᱚᱜ ᱫᱚ ᱵᱮᱠᱟᱨᱟᱜ ᱠᱟᱱᱟ᱾ ᱚᱱᱟ ᱫᱚ ᱴᱷᱤᱠ ᱜᱮᱢ ᱢᱮᱱ ᱠᱮᱫᱟ᱾ ᱴᱷᱤᱠ ᱜᱤᱧ ᱢᱮᱱᱫᱟ, ᱛᱚᱵᱮ ᱪᱮᱫ? ᱴᱷᱤᱠ ᱜᱮᱢ ᱢᱮᱱ ᱠᱮᱫᱟ᱾ ᱚᱱᱟ ᱠᱷᱚᱡ ᱵᱷᱟᱜᱮᱭᱟ ᱟᱢ ᱦᱚᱸ ᱟᱵᱮᱱᱟᱜ ᱯᱚᱨᱤᱵᱟᱨ ᱥᱟᱢᱵᱲᱟᱣ ᱢᱮ, ᱤᱧ ᱦᱚᱸ ᱟᱹᱞᱤᱧᱟᱜ ᱯᱚᱨᱤᱵᱟᱨ ᱤᱧ ᱥᱟᱢᱵᱲᱟᱣᱟ᱾ ᱟᱞᱟᱝ ᱜᱚᱡ ᱠᱟᱛᱮᱫ ᱫᱚ ᱩᱱᱠᱤᱱ ᱜᱮ ᱯᱷᱟᱭᱫᱟ ᱦᱩᱭᱩᱜ ᱛᱟᱹᱠᱤᱱᱟ, ᱟᱞᱟᱝ ᱫᱚᱞᱟᱝ ᱪᱟᱵᱟᱜᱼᱟ᱾ ᱪᱟᱵᱟᱜᱼᱟ ᱱᱩᱱᱟᱹᱜ ᱫᱟᱲᱮ ᱨᱮ᱾ ᱛᱚᱵᱮ? ᱥᱮ? ᱛᱚᱵᱮ ᱚᱱᱠᱟ ᱦᱩᱫᱤᱥ ᱫᱚ ᱵᱟᱝ᱾ ᱥᱮ ᱪᱟᱸᱫᱚ ᱵᱟᱵᱟ ᱛᱤᱱᱟᱹᱜ ᱫᱤᱱ ᱪᱚ ᱱᱚᱣᱟ ᱫᱷᱟᱹᱨᱛᱤ ᱨᱮ ᱫᱚᱦᱚ ᱞᱟᱝ᱾ ᱛᱚᱵᱮ ᱟᱞᱟᱝ ᱞᱟᱝ ᱜᱚᱡ ᱞᱮᱱ ᱠᱷᱟᱡ ᱪᱮᱫ? ᱤᱧ ᱦᱚᱸ ᱩᱱᱤ ᱧᱟᱛᱟᱢ ᱮᱨᱟ ᱮᱱᱛᱮ ᱤᱧ ᱵᱟᱹᱦᱩ, ᱩᱱᱤ ᱢᱟ ᱮᱴᱟᱜ ᱦᱚᱲᱮ ᱧᱟᱢ ᱫᱟᱲᱮ ᱠᱚᱣᱟ, ᱜᱤᱫᱽᱨᱟᱹ ᱠᱚ ᱡᱟᱦᱟᱸ ᱞᱮᱠᱟ ᱜᱮ᱾ ᱟᱨ ᱤᱧ ᱫᱟᱫᱟ ᱦᱚᱸ ᱟᱢᱮᱢ ᱜᱚᱡ ᱞᱮᱱᱠᱷᱟᱱ ᱩᱱᱤ ᱢᱟ ᱮᱴᱟᱜ ᱵᱟᱹᱦᱩᱭ ᱟᱹᱜᱩ ᱠᱚ, ᱩᱱᱤᱭᱟᱜ ᱪᱮᱫ ᱦᱚᱸ ᱵᱟᱝ ᱪᱤᱠᱟᱹᱜᱼᱟ, ᱟᱞᱟᱝᱟᱜ ᱜᱮ ᱪᱤᱠᱟᱹᱜᱼᱟ᱾ ᱚᱱᱟᱛᱮ ᱜᱚᱡᱚᱜ ᱫᱚ ᱵᱟᱝ ᱴᱷᱤᱠᱟ᱾ ᱮᱴᱟᱜ ᱦᱚᱲ ᱠᱷᱟᱹᱛᱤᱨ ᱛᱮ ᱟᱞᱚᱢ ᱜᱚᱡᱚᱜᱼᱟ᱾ ᱛᱤᱥ ᱦᱚᱸ ᱯᱟᱹᱥᱤ ᱜᱚᱡᱚᱜ ᱥᱮ ᱵᱤᱥ ᱡᱚᱢ ᱠᱟᱛᱮ ᱜᱚᱡᱚᱜ ᱢᱚᱴᱷᱮ ᱵᱟᱝ ᱴᱷᱤᱠᱟ᱾ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱦᱚᱲᱟᱜ ᱫᱚ ᱟᱢᱟᱜ ᱡᱤᱣᱤ ᱱᱚᱥᱴᱚᱜᱼᱟ᱾ ᱟᱫᱚ ᱭᱟ, ᱤᱱᱟᱹᱜ ᱩᱥᱟᱹᱨᱟ ᱫᱚ ᱤᱧ ᱫᱚ ᱵᱟᱹᱧ ᱦᱤᱲᱤᱧ ᱢᱮᱭᱟ᱾ ᱟᱫᱚ ᱛᱚᱵᱮ ᱪᱮᱫ ᱠᱚᱭᱚᱜ ᱦᱚᱸ ᱵᱟᱹᱧ ᱠᱚᱭᱚᱜ ᱟᱢᱟ? ᱠᱚᱭᱚᱜ ᱫᱚ ᱠᱚᱭᱚᱜ, ᱠᱚᱭᱚᱜ ᱫᱚ ᱵᱟᱹᱲᱤᱡ ᱵᱟᱝ ᱠᱟᱱᱟ, ᱢᱮᱱᱠᱷᱟᱱ ᱫᱩᱞᱟᱹᱲ ᱫᱚ ᱵᱷᱟᱜᱟᱣ᱾ ᱚᱱᱟ ᱫᱚ ᱟᱵᱮᱱ ᱦᱚᱸ ᱟᱵᱮᱱ ᱯᱚᱨᱤᱵᱟᱨ ᱧᱮᱞ ᱵᱮᱱ, ᱟᱹᱞᱤᱧ ᱦᱚᱸ ᱟᱹᱞᱤᱧ᱾ ᱢᱟ ᱛᱚᱵᱮ ᱦᱤᱞᱤ ᱥᱟᱵ ᱦᱚᱲ ᱠᱚᱠᱚ ᱧᱮᱞ ᱞᱟᱝ᱾ ᱢᱟ ᱛᱚᱵᱮ, ᱦᱮᱸ᱾ ᱦᱮᱸ, ᱢᱟ ᱛᱚᱵᱮ᱾ ᱦᱮᱸ, ᱢᱟ᱾